ᱥᱳ ᱛᱤᱦᱤᱧ ᱫᱚ ᱟᱹᱰᱤ ᱞᱚᱞᱚ, ᱟᱹᱰᱤ ᱜᱚᱨᱚᱢ ᱜᱮ ᱯᱟᱨᱚᱢᱱᱟ᱾ ᱟᱨ ᱟᱹᱰᱤ ᱞᱚᱞᱚ, ᱢᱟᱱᱮ ᱮᱠᱫᱚᱢ ᱵᱟᱝ ᱥᱟᱦᱟᱵ ᱞᱮᱠᱟ ᱚᱱᱠᱟ ᱞᱚᱞᱚ ᱛᱤᱦᱤᱧᱟᱜ ᱫᱤᱱ ᱫᱚ ᱛᱟᱦᱮᱸ ᱠᱟᱱᱟ᱾ ᱟᱨ ᱱᱚᱣᱟ ᱞᱚᱞᱚ ᱚᱠᱛᱮ ᱨᱮᱜᱮ ᱱᱟᱝᱜᱽᱨᱤᱡᱩᱞᱤ, ᱚᱠᱟ ᱫᱚ ᱮᱠᱨᱟᱵᱤᱞ ᱠᱷᱚᱱ ᱤᱧ ᱫᱚ ᱱᱤᱛ ᱜᱤᱧ ᱥᱮᱴᱮᱨ ᱠᱟᱱᱟ᱾ ᱱᱚᱜᱼᱚ ᱱᱚᱣᱟ ᱵᱟᱭᱤᱠ ᱛᱮ ᱦᱮᱡ ᱱᱟᱹᱧ᱾ ᱟᱨ ᱞᱚᱞᱚ ᱠᱟᱱ ᱨᱮᱦᱚᱸ ᱟᱹᱰᱤ ᱡᱤᱞᱤᱧ ᱰᱟᱦᱟᱨ ᱦᱮᱡ ᱱᱟᱹᱧ᱾ ᱟᱨ ᱦᱮᱡ ᱞᱚᱜᱮ ᱞᱚᱜᱮ ᱜᱮ ᱢᱟᱱᱮ ᱮᱠᱫᱚᱢ ᱱᱚᱜᱼᱚᱭ ᱢᱤᱫ ᱵᱳᱛᱚᱞ ᱫᱟᱜ ᱤᱧ ᱩᱲᱟᱹᱣ ᱠᱮᱫᱟ ᱦᱮᱡ ᱞᱚᱜᱮ ᱞᱚᱜᱮ᱾ ᱛᱚ ᱩᱱᱟᱹᱜ ᱞᱚᱞᱚ ᱛᱟᱦᱮᱸ ᱠᱟᱱᱟ ᱛᱮᱦᱮᱧᱟᱜ ᱫᱤᱱ᱾ ᱛᱚ ᱛᱮᱦᱮᱧ ᱱᱚᱣᱟ ᱵᱟᱭᱤᱠ ᱦᱟᱲᱟᱢ ᱜᱮ ᱨᱮᱦᱚᱸ ᱟᱹᱰᱤ ᱟᱸᱴᱮ ᱠᱟᱹᱢᱤᱭᱮᱫᱟ ᱵᱮᱪᱟᱨᱟ, ᱚᱱᱟᱛᱮ ᱟᱹᱰᱤ ᱨᱟᱹᱥᱠᱟᱹᱧ ᱟᱹᱭᱠᱟᱹᱣᱫᱟ᱾ ᱱᱚᱣᱟ ᱵᱟᱭᱤᱠ ᱧᱮᱞᱚᱜ ᱨᱮᱫᱚ ᱟᱹᱰᱤ ᱦᱟᱲᱟᱢ, ᱢᱮᱱᱠᱷᱟᱱ ᱟᱹᱰᱤ ᱠᱟᱡᱟᱠ ᱮ ᱠᱟᱹᱢᱤ ᱠᱮᱫ ᱛᱤᱧᱟᱹ᱾ ᱟᱹᱰᱤ ᱟᱭᱢᱟ ᱦᱚᱲ ᱠᱚ ᱢᱤᱛᱟᱹᱧ ᱠᱟᱱᱟ ᱥᱮ ᱯᱮ ᱢᱤᱛᱟᱹᱧ ᱠᱟᱱᱟ, ᱱᱚᱣᱟ ᱵᱟᱭᱤᱠ ᱫᱚ ᱟᱹᱠᱷᱨᱤᱧ ᱢᱮ ᱭᱟ, ᱮᱱᱛᱮ ᱦᱟᱲᱟᱢ ᱪᱟᱵᱟᱭᱮᱱᱟ, ᱢᱟᱨᱮ ᱪᱟᱵᱟᱭᱮᱱᱟ᱾ ᱥᱟᱹᱨᱤᱜᱮ ᱵᱚᱭᱦᱟ ᱠᱚ, ᱱᱚᱣᱟ ᱨᱮᱭᱟᱜ ᱩᱢᱮᱨ ᱫᱚ 15 ᱵᱚᱪᱷᱚᱨ ᱯᱟᱨᱚᱢᱱᱟ᱾ ᱟᱫᱚ ᱵᱚᱭᱦᱟ ᱠᱚ, ᱧᱮᱞᱚᱜ ᱠᱟᱱᱟ ᱦᱟᱲᱟᱢ ᱜᱮ ᱱᱚᱣᱟ ᱵᱟᱭᱤᱠ, ᱢᱮᱱᱠᱷᱟᱱ ᱦᱟᱲᱟᱢ ᱠᱟᱛᱮᱫ ᱨᱮᱦᱚᱸ ᱤᱧ ᱪᱮᱫᱟᱜ ᱵᱟᱹᱧ ᱟᱹᱠᱷᱨᱤᱧ ᱫᱟ? ᱪᱮᱫᱟᱜ ᱥᱮ ᱱᱚᱣᱟ ᱵᱟᱭᱤᱠ ᱧᱮᱞᱚᱜ ᱨᱮ ᱦᱟᱲᱟᱢ ᱜᱮ ᱨᱮᱦᱚᱸ ᱤᱧᱡᱤᱱ ᱫᱚ ᱴᱤᱯ ᱴᱚᱯ ᱜᱮᱭᱟ᱾ ᱞᱟᱹᱭᱛᱮ ᱵᱟᱯᱮ ᱯᱟᱹᱛᱭᱟᱹᱜᱼᱟ᱾ ᱱᱮᱥ ᱵᱚᱪᱷᱚᱨ ᱱᱚᱜᱼᱚᱭ ᱱᱚᱣᱟ 2026 ᱨᱮᱜᱮ ᱦᱩᱜᱽᱨᱟᱹᱡᱩᱞᱤ ᱤᱧᱟᱹᱜ ᱚᱲᱟᱜ ᱠᱷᱚᱱ ᱚᱱᱛᱚᱛᱚ 70-80 ᱠᱤᱞᱳᱢᱤᱴᱟᱨ ᱤᱧ ᱟᱯ ᱰᱟᱣᱩᱱ ᱠᱮᱫᱟ᱾ ᱱᱳ ᱯᱨᱚᱵᱞᱮᱢ, ᱪᱮᱫ ᱦᱚᱸ ᱯᱨᱚᱵᱞᱮᱢ ᱵᱟᱹᱱᱩᱜᱼᱟ ᱟᱯ ᱰᱟᱣᱩᱱ᱾ ᱟᱨ ᱚᱱᱟ ᱠᱚᱨᱮ ᱫᱟᱬᱟᱱ ᱚᱱᱟ ᱡᱩᱫᱟᱹ ᱜᱮ᱾ ᱤᱱᱟᱹ ᱠᱟᱛᱮᱫ ᱱᱚᱜᱼᱚᱭ ᱵᱟᱨ ᱫᱚᱢᱤᱧ ᱟᱯ ᱰᱟᱣᱩᱱ ᱠᱮᱫᱟ ᱚᱸᱰᱮ᱾ ᱫᱚᱥᱟᱨ ᱛᱮ ᱠᱩᱢᱟᱨᱤᱠᱟᱴᱟ, ᱤᱧᱟᱹᱜ ᱜᱷᱟᱨᱚᱸᱡᱽ ᱠᱷᱚᱱ ᱚᱱᱟ ᱦᱚᱸ 70-75 ᱠᱤᱞᱳᱢᱤᱴᱟᱨ ᱪᱟᱞᱟᱜ ᱠᱟᱱᱟ ᱢᱤᱫ ᱨᱟᱸᱜᱟᱣ ᱛᱮ᱾ ᱢᱮᱱᱠᱷᱟᱱ ᱟᱹᱰᱤ ᱢᱚᱡᱽ ᱤᱧ ᱪᱟᱞᱟᱣ ᱦᱤᱡᱩᱜ ᱠᱟᱱᱟ᱾ ᱪᱮᱫ ᱦᱚᱸ ᱢᱟᱱᱮ ᱱᱚᱣᱟ ᱵᱟᱭᱤᱠ ᱨᱮᱭᱟᱜ ᱯᱨᱚᱵᱞᱮᱢ ᱰᱟᱦᱟᱨ ᱨᱮ, ᱦᱚᱨ ᱨᱮ ᱪᱮᱫ ᱦᱚᱸ ᱵᱟᱭ ᱮᱢ, ᱢᱟᱱᱮ ᱪᱮᱫ ᱦᱚᱸ ᱯᱨᱚᱵᱞᱮᱢ ᱵᱟᱹᱧ ᱧᱟᱢ ᱮᱫᱟ, ᱥᱮ ᱪᱮᱫ ᱦᱚᱸ ᱯᱨᱚᱵᱞᱮᱢ ᱵᱟᱭ ᱮᱢ ᱮᱫᱟ᱾ ᱠᱩᱢᱟᱨᱤᱠᱟᱴᱟ ᱢᱟ ᱵᱮᱦᱤᱥᱟᱹᱵᱤᱧ ᱪᱟᱞᱟᱣ ᱦᱤᱡᱩᱜ ᱠᱟᱱᱟ, ᱢᱮᱱᱠᱷᱟᱱ ᱚᱠᱟ ᱫᱚ ᱨᱚᱝᱭᱟ ᱱᱚᱞᱵᱟᱲᱤ ᱢᱮᱰᱤᱠᱮᱞ ᱠᱚᱞᱮᱡᱽ, ᱤᱧᱟᱹᱜ ᱜᱷᱟᱨᱚᱸᱡᱽ ᱠᱷᱚᱱ, ᱤᱧᱟᱹᱜ ᱨᱟᱪᱟ ᱠᱷᱚᱱ 92 ᱯᱞᱟᱥ ᱠᱤᱞᱳᱢᱤᱴᱟᱨ ᱢᱤᱫ ᱫᱤᱱ ᱨᱮᱧ ᱪᱟᱞᱟᱣ ᱦᱤᱡᱩᱜ ᱠᱟᱱᱟ, ᱪᱮᱫ ᱦᱚᱸ ᱯᱨᱚᱵᱞᱮᱢ ᱵᱟᱹᱱᱩᱜᱼᱟ᱾ ᱟᱫᱚ ᱩᱱᱟᱹᱜ ᱩᱛᱟᱹᱨ ᱢᱚᱡᱽ ᱵᱟᱭᱤᱠ ᱡᱟᱦᱟᱸ ᱛᱤᱱᱟᱹᱜ ᱦᱟᱲᱟᱢ ᱜᱮ, ᱪᱮᱫᱟᱜ ᱤᱧ ᱟᱹᱠᱷᱨᱤᱧᱟ? ᱟᱹᱠᱷᱨᱤᱧ ᱞᱟᱹᱜᱤᱫ ᱦᱚᱸ ᱫᱟᱭᱟ ᱦᱮᱡ ᱟᱹᱧ ᱠᱟᱱᱟ᱾ ᱡᱟᱦᱟᱸ ᱛᱤᱱᱟᱹᱜ ᱦᱟᱲᱟᱢ ᱜᱮ, ᱢᱮᱱᱠᱷᱟᱱ ᱤᱧᱡᱤᱱ ᱴᱚᱯ ᱜᱮᱭᱟ᱾ ᱚᱱᱟ ᱦᱚᱸ ᱤᱧ ᱢᱚᱛᱚ ᱵᱟᱝ, ᱰᱟᱵᱚᱞ ᱞᱮ ᱪᱟᱞᱟᱜ ᱠᱟᱱᱟ, ᱯᱮ ᱦᱚᱲ᱾ ᱵᱟᱨ ᱦᱚᱲ ᱱᱚᱞᱵᱟᱲᱤ ᱟᱯ ᱰᱟᱣᱩᱱ, ᱠᱚᱢᱟᱲᱤ ᱠᱟᱴᱟ ᱢᱟ ᱯᱮ ᱦᱚᱲ ᱟᱯ ᱰᱟᱣᱩᱱ, ᱪᱮᱫ ᱦᱚᱸ ᱯᱨᱚᱵᱞᱮᱢ ᱵᱟᱹᱱᱩᱜᱼᱟ᱾ ᱟᱫᱚ ᱚᱱᱟ ᱤᱭᱟᱹ ᱛᱮᱜᱮ ᱱᱚᱣᱟ ᱵᱟᱭᱤᱠ ᱵᱟᱹᱧ ᱟᱹᱠᱷᱨᱤᱧ ᱮᱫᱟ᱾ ᱤᱥᱚᱨ ᱵᱟᱵᱟᱧ ᱥᱟᱨᱦᱟᱣ ᱫᱮ ᱠᱟᱱᱟ, ᱪᱮᱫᱟᱜ ᱥᱮ ᱩᱱᱤ ᱟᱭᱟᱜ ᱠᱟᱹᱢᱤ ᱞᱟᱹᱜᱤᱫ ᱛᱮ ᱤᱧᱮ ᱵᱮᱵᱚᱦᱟᱨ ᱫᱤᱧ ᱠᱟᱱᱟ ᱟᱨ ᱱᱚᱣᱟ ᱵᱟᱭᱤᱠ ᱮ ᱵᱷᱚᱨ ᱠᱟᱣᱟᱫ ᱛᱤᱧᱟᱹ᱾ ᱦᱚᱲ ᱢᱟᱱᱣᱟ ᱞᱮᱠᱟ ᱛᱮᱵᱚᱱ ᱧᱮᱞ ᱞᱮᱠᱷᱟᱱ, ᱢᱟᱱᱣᱟ ᱫᱚ 60 ᱵᱚᱪᱷᱚᱨ ᱦᱩᱭ ᱞᱮᱱᱠᱷᱟᱱ ᱜᱮᱠᱚ ᱨᱤᱴᱟᱭᱟᱨᱚᱜ ᱠᱟᱱᱟ ᱟᱨ ᱩᱱᱤ ᱫᱚ ᱵᱟᱭ ᱠᱟᱹᱢᱤ ᱫᱟᱲᱮᱭᱟᱜᱼᱟ᱾ ᱟᱨ ᱚᱱᱟᱛᱮ ᱩᱱᱤ ᱫᱚ ᱪᱟᱹᱠᱨᱤ ᱥᱮ ᱪᱮᱫ ᱠᱟᱹᱢᱤ ᱠᱷᱚᱱ ᱩᱱᱤ ᱫᱚᱠᱚ ᱨᱤᱴᱟᱭᱟᱨ ᱫᱮ ᱠᱟᱱᱟ᱾ ᱱᱚᱣᱟ ᱵᱟᱭᱤᱠ ᱦᱚᱸ ᱢᱟᱱᱮ 15 ᱵᱚᱪᱷᱚᱨᱮ ᱯᱩᱨᱟᱹᱣ ᱠᱮᱫᱟ, ᱢᱮᱱᱠᱷᱟᱱ 15 ᱵᱚᱪᱷᱚᱨᱮ ᱯᱟᱨᱚᱢ ᱠᱮᱫ ᱨᱮᱦᱚᱸ ᱨᱤᱴᱟᱭᱟᱨ ᱵᱟᱭ ᱧᱟᱢ ᱮᱫᱟ, ᱪᱮᱫᱟᱜ ᱥᱮ ᱴᱤᱯ ᱴᱚᱯ ᱜᱮᱭᱟ᱾ ᱪᱮᱛᱟᱱ ᱰᱷᱟᱯᱨᱟᱜ ᱠᱚ ᱧᱮᱞᱚᱜ ᱠᱟᱱᱟ ᱡᱟᱦᱟᱸ ᱞᱮᱠᱟ, ᱢᱮᱱᱠᱷᱟᱱ ᱤᱧᱡᱤᱱ ᱫᱚ ᱟᱹᱰᱤ ᱴᱤᱯ ᱴᱚᱯ ᱜᱮᱭᱟ᱾ ᱚᱱᱟ ᱤᱭᱟᱹᱛᱮ ᱤᱧ ᱫᱚ ᱵᱟᱹᱧ ᱟᱹᱠᱷᱨᱤᱧ ᱮᱫᱟ᱾ ᱛᱚ ᱵᱚᱭᱦᱟ ᱠᱚ, ᱱᱚᱣᱟ ᱵᱟᱭᱤᱠ ᱵᱟᱹᱧ ᱟᱹᱠᱷᱨᱤᱧᱟ ᱨᱮᱭᱟᱜ ᱠᱟᱨᱚᱱ ᱫᱚ ᱱᱚᱣᱟ ᱠᱟᱱ ᱜᱮᱭᱟ, ᱪᱮᱫᱟᱜ ᱥᱮ ᱱᱚᱣᱟ ᱵᱟᱭᱤᱠ ᱛᱮ ᱟᱹᱰᱤ ᱥᱟᱺᱜᱤᱧ ᱥᱟᱺᱜᱤᱧ ᱡᱟᱭᱜᱟᱧ ᱪᱟᱞᱟᱜ ᱠᱟᱱᱟ, ᱢᱤᱫ ᱫᱤᱱ ᱦᱚᱸ ᱡᱤᱨᱟᱹᱣ ᱵᱟᱹᱱᱩᱜᱼᱟ᱾ ᱩᱱᱟᱹᱜ ᱥᱟᱺᱜᱤᱧ ᱥᱟᱺᱜᱤᱧ ᱡᱟᱭᱜᱟ ᱰᱟᱵᱚᱞ ᱰᱟᱵᱚᱞ ᱞᱮ ᱪᱟᱞᱟᱜ ᱠᱟᱱᱟ, ᱪᱮᱫ ᱴᱮᱱᱥᱚᱱ ᱦᱚᱸ ᱵᱟᱭ ᱮᱢ ᱮᱫᱟ᱾ ᱟᱫᱚ ᱚᱱᱟᱛᱮ ᱤᱥᱥᱚᱨ ᱵᱟᱵᱟᱧ ᱥᱟᱨᱦᱟᱣ ᱫᱮ ᱠᱟᱱᱟ, ᱱᱚᱣᱟ ᱵᱟᱭᱤᱠ ᱮ ᱵᱷᱚᱨ ᱠᱟᱣᱟᱫ ᱛᱤᱧᱟᱹ᱾ ᱧᱮᱞᱚᱜ ᱫᱚ ᱦᱚᱸᱜᱼᱚᱭ ᱯᱮ ᱧᱮᱞ ᱮᱫᱟ ᱟᱹᱰᱤ ᱦᱟᱲᱟᱢ, ᱢᱮᱱᱠᱷᱟᱱ ᱱᱚᱣᱟ ᱵᱟᱭᱤᱠ ᱛᱤᱱᱟᱹᱜ ᱮ ᱠᱟᱹᱢᱤᱭᱮᱫᱟ ᱥᱮ ᱵᱟᱝ? ᱟᱹᱰᱤ ᱢᱚᱡᱽ ᱮ ᱠᱟᱹᱢᱤᱭᱮᱫ ᱠᱟᱱᱟ᱾ ᱚᱸᱰᱮ ᱦᱚᱸ ᱢᱟᱹᱨᱤᱪ ᱟᱹᱰᱤ ᱫᱟᱲᱮ᱾ ᱚᱸᱰᱮ ᱦᱚᱸ ᱢᱟᱹᱨᱤᱪ᱾ ᱟᱨ ᱞᱟᱹᱭᱛᱮ ᱵᱟᱯᱮ ᱯᱟᱹᱛᱭᱟᱹᱜᱼᱟ ᱵᱚᱭᱦᱟ ᱠᱚ, 65 ᱢᱟᱭᱞᱮᱡᱽ ᱮ ᱮᱢ ᱮᱫᱟ, 65᱾ ᱪᱮᱫ ᱴᱮᱱᱥᱚᱱ ᱵᱟᱹᱱᱩᱜᱼᱟ᱾ ᱢᱟᱨᱮ ᱵᱟᱭᱤᱠ ᱚᱠᱟᱴᱟᱜ ᱫᱚ ᱢᱟᱱᱮ ᱵᱷᱮᱞᱤᱰᱤᱴᱤ ᱯᱟᱨᱚᱢᱮᱱ, ᱟᱨᱥᱤᱧ ᱨᱤᱱᱩ ᱠᱮᱫᱟ, 15 ᱵᱚᱪᱷᱚᱨ ᱯᱟᱨᱚᱢ ᱮᱱᱟ, ᱢᱮᱱᱠᱷᱟᱱ ᱱᱤᱛ ᱦᱚᱸ 65 ᱢᱟᱱᱮ ᱢᱟᱭᱞᱮᱡᱽ ᱮ ᱮᱢᱮᱫ ᱠᱟᱱᱟ᱾ ᱛᱚ ᱱᱚᱣᱟ ᱵᱟᱭᱤᱠ ᱵᱤᱥᱚᱭ ᱛᱮ ᱱᱚᱰᱮ ᱜᱮ ᱨᱚᱲ ᱠᱟᱛᱮ ᱤᱧ ᱢᱩᱪᱟᱹᱫ ᱠᱮᱫᱟ᱾ ᱡᱚᱦᱟᱨ᱾